ᱡᱚᱦᱟᱨ ᱜᱮ ᱥᱴᱩᱰᱮᱱᱴ ᱠᱚ᱾ ᱱᱤᱛᱚᱜ ᱫᱚ ᱯᱟᱲᱦᱟᱣ ᱵᱚᱱ ᱯᱩᱲᱥᱤ ᱦᱚᱭ᱾ ᱛᱚ ᱯᱩᱲᱥᱤ ᱦᱚᱭ ᱚᱠᱟ ᱠᱚ ᱢᱮᱛᱟᱜ ᱠᱟᱱᱟ ᱟᱨ ᱯᱩᱲᱥᱤ ᱦᱚᱭ ᱨᱮᱭᱟᱜ ᱢᱟᱱᱮ ᱦᱟᱹᱴᱤᱧ ᱥᱮ ᱚᱠᱟ ᱠᱚ ᱛᱤᱱᱟᱹᱜ ᱜᱟᱱ ᱞᱮᱠᱟᱱᱟᱜ ᱯᱩᱲᱥᱤ ᱦᱚᱭ ᱢᱮᱱᱟᱜᱼᱟ, ᱚᱱᱟ ᱠᱚ ᱥᱟᱛᱟᱢ ᱨᱮᱵᱚᱱ ᱜᱟᱞᱚᱪᱟ᱾ ᱛᱟᱦᱞᱮ ᱯᱟᱹᱦᱤᱞ ᱨᱮᱵᱚᱱ ᱵᱟᱲᱟᱭᱟ ᱡᱮ ᱯᱩᱲᱥᱤ ᱦᱚᱭ ᱫᱚ ᱚᱠᱟᱴᱟᱜ ᱠᱚ ᱢᱮᱛᱟᱜᱼᱟ᱾ ᱯᱩᱲᱥᱤ ᱦᱚᱭ ᱫᱚᱠᱚ ᱢᱮᱛᱟᱜ ᱠᱟᱱᱟ ᱥᱮᱨᱢᱟ ᱨᱮᱭᱟᱜ ᱟᱭᱢᱟ ᱚᱠᱛᱮ ᱫᱷᱟᱹᱨᱛᱤ ᱨᱮᱭᱟᱜ ᱴᱷᱟᱹᱣᱠᱟᱹ ᱴᱚᱴᱷᱟ ᱨᱮ ᱯᱩᱲᱥᱤ ᱚᱡᱮᱛᱮ ᱱᱟᱥᱮ ᱚᱠᱛᱮ ᱱᱟᱥᱮ ᱴᱚᱴᱷᱟ ᱨᱮ ᱡᱟᱦᱟᱸ ᱮᱞᱟᱝ ᱥᱮ ᱨᱮᱭᱟᱲ ᱦᱚᱭ ᱵᱚᱦᱮᱞᱚᱜᱼᱟ ᱥᱮ ᱪᱟᱞᱟᱜᱼᱟ, ᱚᱱᱟᱜᱮ ᱯᱩᱲᱥᱤ ᱦᱚᱭ ᱠᱚ ᱢᱮᱛᱟᱜᱼᱟ᱾ ᱛᱟ ᱯᱩᱲᱥᱤ ᱦᱚᱭ ᱫᱚ ᱵᱟᱨ ᱨᱚᱠᱚᱢ ᱞᱮᱠᱟᱛᱮ ᱦᱩᱭᱩᱜᱼᱟ᱾ ᱪᱮᱫ ᱞᱮᱠᱟ ᱵᱟᱨ ᱨᱚᱠᱚᱢ ᱞᱮᱠᱟᱛᱮ? ᱨᱮᱭᱟᱲ ᱯᱩᱲᱥᱤ ᱦᱚᱭ ᱟᱨ ᱢᱤᱫᱴᱮᱱ ᱫᱚ ᱮᱞᱟᱝ ᱥᱮ ᱞᱚᱞᱚ ᱯᱩᱲᱥᱤ ᱦᱚᱭ᱾ ᱚᱨᱛᱷᱟᱛ ᱵᱚᱱ ᱢᱮᱱᱟ ᱞᱚᱞᱚ ᱯᱩᱲᱥᱤ ᱦᱚᱭ ᱟᱨ ᱨᱮᱭᱟᱲ ᱯᱩᱲᱥᱤ ᱦᱚᱭ᱾ ᱟᱫᱚ ᱚᱱᱟ ᱦᱟᱹᱴᱤᱧ ᱠᱚᱵᱚᱱ ᱧᱮᱞᱟ ᱡᱮ ᱚᱠᱟ ᱠᱚᱠᱚ ᱢᱮᱛᱟᱜ ᱠᱟᱱᱟ, ᱯᱩᱲᱥᱤ ᱦᱚᱭ ᱫᱚᱠᱚ ᱢᱮᱛᱟᱜ ᱠᱟᱱᱟ᱾ ᱛᱟᱦᱞᱮ ᱯᱟᱹᱦᱤᱞ ᱨᱮᱫᱚ ᱵᱚᱱ ᱢᱮᱛᱟᱜᱼᱟ, ᱯᱩᱲᱥᱤ ᱦᱚᱭ ᱨᱮᱱᱟᱜ ᱯᱟᱹᱦᱤᱞ ᱧᱩᱛᱩᱢ ᱫᱚ ᱦᱩᱭᱩᱜ ᱠᱟᱱᱟ ᱯᱷᱚᱱ᱾ ᱛᱟᱦᱞᱮ ᱯᱷᱚᱱ ᱫᱚ ᱚᱠᱟᱴᱟᱜ ᱵᱚᱱ ᱢᱮᱛᱟᱜ ᱠᱟᱱᱟ? ᱯᱷᱚᱱ ᱫᱚ ᱦᱩᱭᱩᱜ ᱠᱟᱱᱟ ᱨᱟᱵᱟᱝ ᱨᱤᱛᱩ ᱨᱮ ᱤᱭᱩᱨᱳᱯ ᱨᱮᱭᱟᱜ ᱮᱛᱚᱢ ᱥᱮᱡ ᱠᱷᱚᱡ ᱡᱟᱦᱟᱸ ᱦᱚᱭ ᱟᱞᱯᱟᱥ ᱵᱩᱨᱩ ᱯᱟᱨᱚᱢ ᱠᱟᱛᱮ ᱠᱚᱧᱮ ᱥᱮᱡ ᱩᱱᱤᱭᱟᱜ ᱥᱟᱢᱟᱝ ᱫᱷᱟᱨᱥᱟᱨ ᱨᱮᱭᱟᱜ ᱫᱮᱭᱟ, ᱥᱟᱢᱟᱝ ᱫᱷᱟᱨᱥᱟᱨ ᱫᱮᱭᱟ ᱥᱮᱡ ᱛᱮ ᱞᱟᱛᱟᱨ ᱥᱮᱡ ᱞᱚᱞᱚ ᱟᱨ ᱨᱚᱦᱚᱲ ᱦᱚᱭ ᱪᱟᱞᱟᱜᱼᱟ ᱥᱮ ᱯᱷᱮᱰᱚᱜᱼᱟ, ᱱᱤᱭᱟᱹ ᱜᱮ ᱯᱷᱚᱱ ᱠᱚ ᱢᱮᱛᱟᱜᱼᱟ᱾ ᱱᱤᱭᱟᱹ ᱯᱷᱚᱱ ᱠᱟᱠᱷᱟᱱᱟᱜ ᱛᱮ ᱪᱮᱫ ᱦᱩᱭᱩᱜᱼᱟ? ᱱᱤᱭᱟᱹ ᱯᱷᱚᱱ ᱠᱟᱠᱷᱟᱱᱟᱜ ᱛᱮ ᱨᱟᱭᱤᱱ ᱫᱷᱟᱥᱱᱟᱛ ᱨᱮ ᱥᱮ ᱨᱟᱭᱤᱱ ᱥᱚᱝᱜᱷᱟ ᱨᱮ ᱟᱺᱜᱩᱨ ᱟᱹᱰᱤ ᱩᱥᱟᱹᱨᱟ, ᱟᱺᱜᱩᱨ ᱡᱚ ᱟᱹᱰᱤ ᱩᱥᱟᱹᱨᱟ ᱵᱤᱞᱤ ᱜᱚᱫᱚᱜᱼᱟ᱾ ᱟᱨ ᱩᱥᱩᱞ ᱵᱩᱨᱩ ᱨᱮᱱᱟᱜ ᱠᱚᱧᱮ ᱫᱷᱟᱨᱥᱟᱨ ᱨᱮ ᱪᱤᱠᱟᱹᱜᱼᱟ? ᱵᱚᱨᱚᱯᱷ ᱟᱹᱰᱤ ᱩᱥᱟᱹᱨᱟ ᱞᱮᱜᱼᱟ᱾ ᱟᱨ ᱚᱱᱟ ᱠᱟᱠᱷᱟᱱ ᱫᱚ ᱪᱤᱠᱟᱹᱜ ᱠᱟᱱᱟ? ᱚᱱᱟ ᱴᱚᱴᱷᱟ ᱨᱮ ᱪᱟᱥᱵᱟᱥ ᱟᱹᱰᱤ ᱥᱩᱵᱤᱫᱷᱟ ᱜᱮ ᱦᱩᱭᱩᱜᱼᱟ᱾ ᱟᱨ ᱪᱮᱫ ᱦᱩᱭᱩᱜ ᱠᱟᱱᱟ? ᱟᱨ ᱨᱮᱭᱟᱲ ᱚᱠᱛᱚ ᱨᱮ ᱪᱤᱠᱟᱹᱜ ᱠᱟᱱᱟ? ᱟᱹᱰᱤ ᱢᱚᱡᱽ ᱱᱟᱯᱟᱭ ᱫᱟᱜ ᱨᱤᱢᱤᱞ ᱥᱮ ᱯᱩᱵᱰᱷᱟᱹᱣ ᱛᱮᱭᱟᱨᱚᱜᱼᱟ᱾ ᱟᱨ ᱩᱱ ᱡᱚᱠᱷᱮᱡ ᱜᱮ ᱥᱩᱭᱡᱟᱨᱞᱮᱱᱰ ᱨᱮ ᱪᱤᱠᱟᱹᱜᱼᱟ? ᱚᱱᱟ ᱯᱩᱵᱰᱷᱟᱹᱣ ᱥᱮ ᱫᱟᱜ ᱨᱤᱢᱤᱞ ᱠᱟᱠᱷᱟᱱᱟᱜ ᱛᱮ ᱢᱩᱨᱩᱫᱽᱫᱮᱱ ᱠᱚ ᱢᱮᱛᱟᱜᱼᱟ, ᱥᱮ ᱢᱩᱨᱩ ᱛᱷᱟᱹᱞᱤ ᱯᱟᱥᱮᱡ, ᱦᱚᱲ ᱛᱮᱫᱚ ᱯᱟᱥᱮᱡ ᱢᱩᱨᱩ ᱛᱷᱟᱹᱞᱤ, ᱡᱚᱛᱚ ᱥᱚᱢᱵᱷᱚᱵ ᱢᱩᱨᱩ ᱛᱷᱟᱹᱞᱤ ᱠᱚ ᱢᱮᱛᱟᱜᱼᱟ᱾ ᱫᱚᱥᱟᱨᱟᱜ ᱫᱚ ᱦᱩᱭᱩᱜ ᱠᱟᱱᱟ ᱪᱤᱱᱩᱠ᱾ ᱛᱟᱦᱞᱮ ᱪᱤᱱᱩᱠ ᱫᱚ ᱚᱠᱟᱴᱟᱜ ᱠᱚ ᱢᱮᱛᱟᱜ ᱠᱟᱱᱟ? ᱵᱤᱥᱮᱥ ᱠᱟᱭᱛᱮ ᱨᱮᱭᱟᱲ ᱨᱤᱛᱩ ᱨᱮ ᱥᱮ ᱨᱟᱵᱟᱝ ᱨᱤᱛᱩ ᱨᱮ ᱥᱮ ᱵᱚᱥᱚᱱᱛᱚ ᱨᱮᱱᱟᱜ ᱮᱛᱚᱦᱚᱵ ᱡᱚᱠᱷᱚᱡ ᱯᱟᱪᱷᱮ ᱥᱮᱫ ᱠᱷᱚᱱ ᱵᱚᱦᱮᱞ ᱦᱮᱡ ᱦᱚᱭ, ᱡᱟᱦᱟᱸ ᱫᱚ ᱟᱢᱮᱨᱤᱠᱟ ᱡᱩᱠᱛᱚᱨᱟᱥᱴᱨᱚ ᱨᱮᱱᱟᱜ ᱨᱚᱠᱤ ᱵᱩᱨᱩ ᱯᱟᱨᱚᱢᱚᱜᱼᱟ, ᱩᱱ ᱡᱚᱠᱷᱚᱡ ᱚᱱᱟ ᱥᱟᱢᱟᱝ ᱫᱷᱟᱲᱥᱟᱲ ᱨᱮ ᱪᱤᱠᱟᱹᱜ ᱠᱟᱱᱟ? ᱥᱟᱢᱟᱝ ᱫᱷᱟᱲᱥᱟᱲ ᱦᱚᱲᱢᱚ ᱛᱮ ᱚᱱᱟ ᱞᱚᱞᱚ ᱟᱨ ᱨᱚᱦᱚᱲ ᱦᱚᱭ ᱯᱷᱮᱰᱚᱜᱼᱟ᱾ ᱱᱤᱭᱟᱹ ᱜᱮ ᱪᱤᱱᱩᱠ ᱦᱚᱭ ᱠᱚ ᱢᱮᱛᱟᱜ ᱠᱟᱱᱟ᱾ ᱚᱱᱟ ᱛᱮᱫᱚ ᱪᱮᱫ ᱪᱤᱠᱟᱹᱜᱼᱟ? ᱚᱱᱟ ᱛᱮᱫᱚ ᱦᱩᱭᱩᱜ ᱠᱟᱱᱟ, ᱚᱱᱟ ᱱᱟᱥᱮ ᱠᱚᱭᱮᱠ ᱜᱷᱚᱱᱴᱟ ᱢᱩᱫᱽ ᱨᱮᱜᱮ ᱪᱤᱠᱟᱹᱜ ᱠᱟᱱᱟ? ᱯᱮᱨᱤ ᱴᱚᱴᱷᱟ ᱨᱮᱫᱚ ᱥᱮ ᱯᱮᱨᱤ ᱜᱷᱟᱥ ᱴᱚᱴᱷᱟ ᱨᱮᱫᱚ ᱪᱤᱠᱟᱹᱜ ᱠᱟᱱᱟ? ᱮᱞᱟᱝ 15 ᱰᱤᱜᱽᱨᱤ ᱠᱷᱚᱱ 20 ᱰᱤᱜᱽᱨᱤ ᱵᱟᱲᱦᱟᱣ ᱟᱛᱮᱨ ᱮᱱ ᱜᱮ᱾ ᱟᱨ ᱩᱱ ᱡᱚᱠᱷᱮᱡ ᱜᱮ ᱟᱨᱮᱞ ᱫᱚ ᱞᱮ ᱟᱛᱟᱨᱚᱜᱼᱟ᱾ ᱟᱨ ᱩᱱ ᱡᱚᱠᱷᱮᱡ ᱜᱮ ᱚᱱᱟ ᱮᱞᱟᱝ ᱫᱚ ᱨᱮᱰ ᱤᱱᱰᱤᱭᱟᱱ ᱠᱚᱫᱚ ᱥᱱᱳ ᱤᱴᱟᱨ ᱠᱚ ᱢᱮᱛᱟᱜᱼᱟ, ᱡᱟᱦᱟᱸ ᱦᱚᱲ ᱛᱮ ᱪᱮᱫ ᱵᱚᱱ ᱢᱮᱛᱟᱜᱼᱟ? ᱟᱨᱮᱞ ᱦᱚᱸᱜᱚᱨ ᱵᱚ ᱢᱮᱛᱟᱜᱼᱟ ᱥᱮ ᱧᱩᱛᱩᱢᱟᱜᱼᱟ᱾ ᱛᱟᱨᱯᱚᱨᱮ ᱟᱨ ᱪᱮᱫ ᱦᱩᱭᱩᱜᱼᱟ? ᱟᱨ ᱦᱩᱭᱩᱜ ᱠᱟᱱᱟ ᱡᱮ ᱚᱱᱟ ᱜᱷᱟᱥ ᱴᱚᱴᱷᱟ ᱨᱮ ᱩᱱᱠᱩ ᱡᱤᱭᱟᱹᱞᱤ ᱟᱹᱥᱩᱞ ᱥᱮ ᱪᱟᱥᱵᱟᱥ ᱠᱚ ᱪᱤᱠᱟᱹᱜ ᱠᱟᱱᱟ? ᱞᱟᱹᱠᱛᱤᱜ ᱠᱟᱱᱟ ᱥᱮ ᱥᱚᱢᱵᱷᱚᱵ ᱠᱟᱱᱟ᱾ ᱟᱨ ᱪᱮᱫ ᱦᱩᱭᱩᱜᱼᱟ? ᱚᱱᱟ ᱴᱚᱴᱷᱟ ᱨᱮ ᱦᱟᱥᱟ ᱨᱮᱱᱟᱜ ᱚᱫᱟᱭ ᱵᱟᱹᱲᱤᱡᱟ᱾ ᱟᱨ ᱚᱱᱟ ᱠᱟᱠᱷᱟᱱᱟᱜ ᱛᱮ ᱪᱤᱠᱟᱹᱜ ᱠᱟᱱᱟ? ᱚᱥᱚᱢᱚᱭ ᱨᱮ ᱵᱟᱦᱟᱜᱼᱟ᱾ ᱟᱨ ᱚᱥᱚᱢᱚᱭ ᱨᱮ ᱵᱟᱦᱟᱜ ᱠᱟᱠᱷᱟᱱᱟᱜ ᱛᱮ ᱪᱤᱠᱟᱹᱜ ᱠᱟᱱᱟ? ᱚᱸᱰᱮᱱ ᱠᱚ ᱡᱤᱵᱽ ᱡᱤᱭᱟᱹᱞᱤ ᱟᱹᱰᱤ ᱜᱟᱱ ᱛᱮᱠᱚ ᱠᱷᱤᱛᱤᱜᱼᱟ᱾ ᱛᱟᱨᱯᱚᱨᱮ ᱫᱚᱵᱚᱱ ᱧᱮᱞ ᱮᱫᱟ ᱡᱮ ᱥᱤᱨᱳᱠᱠᱳ᱾ ᱥᱤᱨᱳᱠᱠᱳ ᱫᱚ ᱚᱠᱟᱴᱟᱜ ᱠᱚ ᱢᱮᱛᱟᱜ ᱠᱟᱱᱟ? ᱟᱯᱷᱨᱤᱠᱟ ᱨᱮᱱᱟᱜ ᱞᱤᱵᱤᱭᱟ ᱜᱤᱛᱤᱞ ᱴᱟᱺᱰᱤ ᱠᱷᱚᱱ ᱵᱩᱥᱟᱹᱲᱚᱜ ᱮᱞᱟᱝ, ᱨᱚᱦᱚᱲ ᱟᱨ ᱜᱤᱛᱤᱞ ᱯᱮᱨᱮᱡ ᱦᱚᱭ ᱜᱮ ᱥᱤᱨᱳᱠᱠᱷᱚ ᱠᱚ ᱢᱮᱛᱟᱜᱼᱟ᱾ ᱚᱨᱛᱷᱟᱛ ᱪᱮᱫ ᱞᱮᱠᱟ ᱦᱩᱭᱩᱜ ᱠᱟᱱᱟ? ᱚᱸᱰᱮ ᱫᱚ ᱮᱞᱟᱝ, ᱨᱚᱦᱚᱲ ᱟᱨ ᱜᱤᱛᱤᱞ ᱢᱮᱥᱟ ᱦᱚᱭ ᱟᱹᱰᱤ ᱡᱳᱨ ᱛᱮ ᱦᱩᱭᱩᱜᱼᱟ, ᱚᱱᱟᱜᱮ ᱥᱤᱨᱳᱠᱠᱷᱚ ᱦᱚᱭ ᱠᱚ ᱢᱮᱛᱟᱜ ᱠᱟᱱᱟ᱾ ᱚᱠᱟᱨᱮ ᱦᱩᱭᱩᱜᱼᱟ ᱚᱱᱟ ᱫᱚ? ᱟᱯᱷᱨᱤᱠᱟ ᱨᱮᱱᱟᱜ ᱞᱤᱵᱤᱭᱟ ᱜᱤᱛᱤᱞ ᱴᱟᱺᱰᱤ ᱨᱮ᱾ ᱱᱤᱭᱟᱹ ᱦᱚᱭ ᱫᱚ ᱢᱤᱥᱚᱨ ᱨᱮᱫᱚ ᱠᱚ ᱢᱮᱛᱟᱜᱼᱟ ᱡᱩᱫᱟᱹ ᱧᱩᱛᱩᱢ᱾ ᱢᱤᱥᱚᱨ ᱨᱮᱫᱚ ᱪᱮᱫ ᱠᱚ ᱢᱮᱛᱟᱜ ᱠᱟᱱᱟ? ᱠᱷᱟᱢᱥᱤᱱ ᱠᱚ ᱢᱮᱛᱟᱜᱼᱟ᱾ ᱞᱤᱵᱤᱭᱟ ᱨᱮᱫᱚ ᱪᱮᱫ ᱠᱚ ᱢᱮᱛᱟᱜᱼᱟ? ᱜᱤᱵᱟᱞᱤ ᱠᱚ ᱢᱮᱛᱟᱜᱼᱟ᱾ ᱥᱯᱮᱱ ᱨᱮᱫᱚ ᱪᱮᱫ ᱠᱚ ᱢᱮᱛᱟᱜᱼᱟ? ᱞᱮᱵᱷᱮᱡᱽ ᱠᱚ ᱢᱮᱛᱟᱜᱼᱟ᱾ ᱱᱚᱝᱠᱟ ᱴᱚᱴᱷᱟᱠᱤᱭᱟᱹ ᱦᱤᱥᱟᱹᱵ ᱛᱮ ᱚᱱᱟ ᱨᱮᱱᱟᱜ ᱧᱩᱛᱩᱢ ᱦᱚᱸ ᱡᱩᱫᱟᱹ ᱡᱩᱫᱟᱹ ᱢᱮᱱᱟᱜ ᱛᱟᱠᱚᱣᱟ᱾ ᱚᱱᱟ ᱠᱟᱠᱷᱟᱱ ᱛᱮ ᱪᱮᱫ ᱦᱩᱭᱩᱜᱼᱟ? ᱚᱱᱟ ᱠᱟᱠᱷᱟᱱ ᱛᱮ ᱵᱷᱩᱢᱚᱫᱽᱫᱷᱚ ᱥᱟᱜᱚᱨ ᱠᱷᱚᱱ ᱡᱚᱠᱷᱚᱱ ᱚᱱᱟᱭ ᱯᱟᱨᱚᱢ ᱦᱤᱡᱩᱜᱼᱟ ᱚᱱᱟ ᱦᱚᱭ, ᱟᱫᱚ ᱩᱱ ᱡᱚᱠᱷᱚᱱ ᱚᱱᱟ ᱵᱷᱩᱢᱚᱫᱽᱫᱷᱚ ᱫᱚᱨᱭᱟ ᱠᱷᱚᱱ ᱫᱟᱜ ᱵᱷᱟᱵᱽ ᱪᱤᱠᱟᱹᱭᱟᱭ? ᱦᱟᱛᱟᱣ ᱟᱹᱜᱩ ᱠᱮᱫ ᱜᱮ᱾ ᱚᱱᱟ ᱫᱟᱜ ᱵᱷᱟᱵᱽ ᱮ ᱦᱟᱛᱟᱣ ᱟᱹᱜᱩ, ᱡᱮᱦᱮᱛᱩ ᱟᱹᱰᱤ ᱞᱚᱞᱚᱣᱟ, ᱟᱫᱚ ᱚᱱᱟ ᱞᱚᱞᱚ ᱠᱟᱠᱷᱟᱱ ᱛᱮ ᱚᱱᱟ ᱵᱷᱟᱵᱽ ᱠᱚᱦᱚᱸᱭ ᱟᱹᱜᱩ ᱛᱚᱨᱟ ᱠᱮᱫ ᱜᱮ᱾ ᱟᱨ ᱚᱱᱟ ᱫᱟᱜ ᱵᱷᱟᱵᱽ ᱟᱹᱜᱩ ᱛᱚᱨᱟᱭᱟ ᱟᱨ ᱚᱫᱟ ᱦᱚᱸᱭ ᱟᱹᱜᱩ ᱛᱚᱨᱟᱭᱟ᱾ ᱟᱨ ᱩᱱ ᱡᱚᱠᱷᱚᱡ ᱤᱭᱩᱨᱳᱯ ᱨᱮᱭᱟᱜ ᱤᱴᱟᱞᱤ, ᱥᱤᱥᱤᱞᱤ, ᱢᱟᱞᱴᱟ ᱨᱮ ᱟᱹᱰᱤ ᱟᱹᱰᱤ ᱠᱚᱥᱴᱚᱣᱟᱱ ᱦᱚᱭ ᱵᱚᱦᱮᱞᱚᱜᱼᱟ᱾ ᱡᱮᱦᱮᱛᱩ ᱚᱱᱟ ᱞᱚᱞᱚ ᱟᱨ ᱚᱱᱮ ᱫᱟᱜ ᱵᱷᱟᱵᱽ ᱮ ᱟᱹᱜᱩ ᱛᱚᱨᱟᱭᱟ᱾ ᱟᱨ ᱪᱤᱠᱟᱹᱜ ᱠᱟᱱᱟ, ᱡᱮᱦᱮᱛᱩ ᱚᱫᱟ ᱜᱮ ᱦᱤᱡᱩᱜ ᱠᱟᱱᱟ, ᱟᱫᱚ ᱩᱱ ᱡᱚᱠᱷᱚᱡ ᱚᱱᱟ ᱪᱮᱛᱟᱱ ᱛᱮ ᱚᱫᱟ ᱦᱚᱭ ᱞᱮᱱᱠᱷᱟᱱ ᱪᱤᱠᱟᱹ ᱟᱹᱰᱤ ᱠᱚᱥᱴᱚ ᱜᱮ ᱦᱩᱭᱩᱜᱼᱟ᱾ ᱩᱱ ᱡᱚᱠᱷᱚᱡ ᱫᱚ ᱟᱹᱰᱤ ᱠᱚᱥᱴᱚ ᱵᱚᱞᱛᱮ ᱪᱮᱫ, ᱡᱮᱢᱚᱱ ᱟᱵᱚ ᱫᱤᱥᱚᱢ ᱨᱮ ᱦᱩᱭᱩᱜ ᱠᱷᱟᱡ ᱫᱚ ᱪᱤᱠᱟᱹᱜᱼᱟ, ᱠᱚᱥᱴᱚ ᱵᱚᱞᱛᱮ ᱫᱚ ᱞᱩᱴᱤ ᱠᱚ ᱯᱟᱲᱟᱜᱚᱜ ᱛᱟᱵᱚᱱᱟ, ᱚᱠᱚᱭ ᱠᱚᱫᱚ ᱢᱮᱫᱦᱟ ᱠᱚ ᱯᱟᱲᱟᱜᱚᱜᱼᱟ, ᱚᱠᱚᱭ ᱛᱤ ᱡᱟᱸᱜᱟ ᱠᱚ ᱯᱟᱲᱟᱜᱚᱜ ᱛᱟᱵᱚᱱᱟ᱾ ᱴᱷᱤᱠ ᱚᱱᱠᱟ ᱦᱚᱸ ᱚᱸᱰᱮ ᱚᱱᱠᱟ ᱞᱮᱠᱟᱱᱟᱜ ᱜᱷᱚᱴᱚᱱᱟ ᱦᱚᱸ ᱦᱩᱭᱩᱜᱼᱟ᱾ ᱟᱨ ᱪᱮᱫ ᱦᱩᱭᱩᱜᱼᱟ? ᱩᱱ ᱥᱚᱢᱚᱭ ᱫᱚ ᱟᱹᱰᱤ ᱡᱳᱨ ᱡᱮᱦᱮᱛᱩ ᱫᱷᱩᱲᱤ ᱢᱮᱥᱟᱞ ᱦᱚᱭ ᱵᱚᱦᱮᱞᱟᱭ, ᱟᱫᱚ ᱩᱱ ᱡᱚᱠᱷᱚᱡ ᱫᱚ ᱪᱤᱠᱟᱹᱜ ᱠᱟᱱᱟ, ᱪᱮᱫ ᱠᱚ ᱢᱮᱛᱟᱜᱼᱟ, ᱵᱚᱰᱮ ᱜᱮ ᱧᱮᱞᱚᱜᱚᱜᱼᱟ᱾ ᱟᱨ ᱚᱱᱟ ᱵᱚᱰᱮ ᱜᱮ ᱧᱮᱞᱚᱜ ᱠᱟᱠᱷᱟᱱᱟᱜ ᱛᱮ ᱥᱮᱨᱢᱟ ᱨᱮ ᱵᱮᱲᱟ ᱦᱚᱸ ᱵᱟᱭ ᱧᱮᱞ ᱧᱟᱢᱚᱜᱼᱟ᱾ ᱛᱟᱨᱯᱚᱨᱮ ᱫᱚ ᱪᱮᱫ ᱦᱩᱭᱩᱜ ᱠᱟᱱ ᱛᱟᱵᱚᱱᱟ? ᱛᱟᱨᱯᱚᱨᱮ ᱫᱚ ᱦᱩᱭᱩᱜ ᱠᱟᱱᱟ ᱞᱩ᱾ ᱞᱩ ᱫᱚ ᱚᱠᱟᱴᱟᱜ ᱦᱩᱭᱩᱜ ᱠᱟᱱᱟ? ᱥᱤᱛᱩᱝ ᱵᱮᱲᱟ ᱨᱤᱛᱩ ᱨᱮ ᱥᱮ ᱥᱤᱛᱩᱝ ᱨᱤᱛᱩ ᱨᱮ ᱛᱤᱠᱤᱱ ᱥᱮᱫ ᱮᱛᱚᱢ ᱯᱟᱪᱷᱮ ᱥᱤᱧᱚᱛ ᱨᱮᱭᱟᱜ ᱨᱟᱡᱚᱥᱛᱷᱟᱱ, ᱫᱤᱞᱞᱤ, ᱩᱛᱛᱚᱨ ᱯᱨᱚᱫᱮᱥ, ᱵᱤᱦᱟᱨ ᱨᱮ ᱢᱤᱫ ᱨᱚᱠᱚᱢ ᱥᱮ ᱢᱤᱫ ᱞᱮᱠᱟᱱ ᱞᱚᱞᱚ ᱟᱨ ᱨᱚᱦᱚᱲ ᱦᱚᱭ ᱯᱟᱪᱷᱮ ᱥᱮᱱ ᱠᱷᱚᱱ ᱥᱚᱸ ᱥᱚᱸ ᱥᱟᱰᱮᱭᱟᱛᱮ ᱟᱹᱰᱤ ᱡᱳᱨ ᱛᱮ ᱵᱚᱦᱮᱞ ᱪᱟᱞᱟᱜᱼᱟ ᱥᱮ ᱟᱹᱰᱤ ᱡᱳᱨ ᱛᱮᱭ ᱦᱚᱭ ᱤᱫᱤᱭᱟ, ᱚᱱᱟᱜᱮ ᱞᱩ ᱠᱚ ᱢᱮᱛᱟᱜ ᱠᱟᱱᱟ᱾ ᱱᱤᱭᱟᱹ ᱠᱟᱠᱷᱟᱱ ᱛᱮ ᱪᱮᱫ ᱦᱩᱭᱩᱜᱼᱟ? ᱱᱤᱭᱟᱹ ᱠᱟᱠᱷᱟᱱ ᱛᱮ ᱦᱩᱭᱩᱜᱼᱟ ᱡᱮ ᱱᱤᱭᱟᱹ ᱫᱚ ᱢᱤᱫ ᱞᱮᱠᱟᱱᱟᱜ ᱮᱞᱟᱝ ᱦᱚᱭ ᱠᱟᱱᱟ᱾ ᱟᱨ ᱱᱤᱭᱟᱹ ᱮᱞᱟᱝ ᱫᱚ ᱦᱩᱭᱩᱜᱼᱟ ᱛᱤᱱᱟᱹᱜ? 45 ᱰᱤᱜᱽᱨᱤ ᱠᱷᱚᱱ 50 ᱰᱤᱜᱽᱨᱤ ᱫᱷᱟᱹᱨᱤᱡ, ᱥᱮᱱᱴᱤᱜᱨᱮᱰ ᱫᱷᱟᱹᱨᱤᱡ ᱦᱩᱭᱩᱜᱼᱟ᱾ ᱟᱨ ᱩᱱ ᱡᱚᱠᱷᱚᱱ ᱪᱤᱠᱟᱹᱜ ᱠᱟᱱᱟ? ᱱᱤᱭᱟᱹ ᱫᱚ ᱟᱵᱚᱣᱟᱜ ᱦᱚᱲᱢᱚ ᱨᱮ ᱱᱤᱭᱟᱹ ᱮᱞᱟᱝ ᱮ ᱵᱟᱹᱲᱛᱤ ᱠᱮᱫ ᱜᱮ, ᱟᱨ ᱚᱱᱟ ᱵᱟᱹᱲᱛᱤ ᱞᱮᱱᱠᱷᱟᱱ ᱜᱮ ᱚᱱᱟ ᱫᱚ ᱞᱩ ᱞᱟᱜᱟᱣ ᱠᱚ ᱢᱮᱛᱟᱜᱼᱟ᱾ ᱢᱟᱱᱮ ᱦᱚᱲᱢᱚ ᱡᱮᱦᱮᱛᱩ ᱮᱞᱟᱝ ᱰᱷᱮᱨᱮᱱ ᱜᱮ, ᱟᱨ ᱮᱞᱟᱝ ᱢᱟᱱᱮ ᱪᱮᱫ ᱠᱚ ᱢᱮᱛᱟᱜᱼᱟ? ᱞᱩ᱾ ᱚᱱᱟ ᱞᱩ ᱞᱟᱜᱟᱜ ᱠᱟᱱᱟ ᱦᱚᱲᱢᱚ ᱨᱮ, ᱚᱱᱟᱛᱮ ᱞᱩ ᱞᱟᱜᱟᱣ ᱠᱚ ᱢᱮᱛᱟᱜᱼᱟ᱾ ᱟᱨ ᱚᱱᱟ ᱠᱟᱠᱷᱟᱱᱟᱜ ᱛᱮ ᱱᱤᱭᱟᱹ ᱦᱚᱭ ᱡᱚᱠᱷᱚᱡ ᱥᱮ ᱱᱤᱭᱟᱹ ᱥᱤᱛᱩᱝ ᱨᱤᱛᱩ ᱨᱮ ᱟᱹᱰᱤ ᱜᱟᱱ ᱦᱚᱲ ᱟᱨ ᱡᱤᱵᱽᱼᱡᱤᱭᱟᱹᱞᱤ ᱠᱚ ᱱᱟᱥᱟᱜᱼᱟ ᱥᱮ ᱜᱚᱡᱚᱜᱼᱟ᱾ ᱛᱟᱨᱯᱚᱨᱮ ᱨᱮᱱᱟᱜ ᱫᱚ ᱦᱩᱭᱩᱜ ᱠᱟᱱᱟ ᱢᱤᱴᱨᱟᱞ᱾ ᱢᱤᱴᱨᱟᱞ ᱫᱚ ᱚᱠᱟᱴᱟᱜ ᱠᱚ ᱢᱮᱛᱟᱜ ᱠᱟᱱᱟ? ᱨᱟᱵᱟᱝ ᱨᱤᱛᱩ ᱨᱮ ᱠᱚᱧᱮ ᱠᱚᱧᱮ ᱱᱟᱠᱷᱟ ᱟᱨᱮᱞ ᱯᱮᱨᱮᱡ ᱟᱞᱯᱟᱥ ᱵᱩᱨᱩ ᱠᱷᱚᱱ ᱮᱛᱚᱢ ᱯᱷᱨᱟᱱᱥ ᱨᱮᱭᱟᱜ ᱵᱷᱩᱢᱚᱫᱽᱫᱷᱚ ᱥᱟᱜᱚᱨ ᱥᱚᱸᱜᱷᱟ, ᱵᱤᱥᱮᱥ ᱠᱟᱭᱛᱮ ᱨᱳᱱ ᱥᱚᱸᱜᱷᱟ ᱛᱟᱞᱟᱛᱮ ᱱᱚᱝᱠᱟᱱᱟᱜ ᱨᱮᱭᱟᱲ ᱨᱚᱦᱚᱲ ᱟᱹᱰᱤ ᱯᱟᱭᱟᱫ ᱟᱱ ᱦᱚᱭ ᱵᱚᱦᱮᱞ ᱪᱟᱞᱟᱜᱼᱟ ᱥᱮ ᱦᱚᱭ ᱪᱟᱞᱟᱜᱼᱟ᱾ ᱱᱤᱭᱟᱹ ᱜᱮ ᱢᱤᱴᱨᱟᱞ ᱠᱚ ᱢᱮᱛᱟᱜᱼᱟ᱾ ᱱᱤᱭᱟᱹ ᱠᱟᱠᱷᱟᱱᱟᱜ ᱛᱮ ᱪᱮᱫ ᱦᱩᱭᱩᱜᱼᱟ? ᱱᱤᱭᱟᱹ ᱠᱟᱠᱷᱟᱱᱟᱜ ᱛᱮ ᱚᱱᱟ ᱥᱚᱸᱜᱷᱟ ᱮᱞᱟᱝ ᱟᱹᱰᱤ ᱡᱳᱨ ᱛᱮ ᱠᱚᱢ ᱦᱟᱛᱟᱲᱮᱱ ᱜᱮ᱾ ᱛᱟᱨᱯᱚᱨᱮ ᱫᱚ ᱪᱮᱫ ᱠᱚ ᱢᱮᱛᱟᱜ ᱠᱟᱱᱟ? ᱛᱟᱨᱯᱚᱨᱮ ᱫᱚ ᱦᱩᱭᱩᱜ ᱠᱟᱱᱟ ᱵᱳᱨᱟ᱾ ᱵᱳᱨᱟ ᱫᱚ ᱚᱠᱟᱴᱟᱜ ᱠᱚ ᱢᱮᱛᱟᱜ ᱠᱟᱱᱟ? ᱨᱟᱵᱟᱝ ᱨᱤᱛᱩ ᱨᱮ ᱡᱚᱠᱷᱚᱱ ᱛᱩᱥᱟᱨ ᱛᱮ ᱯᱮᱨᱮᱡ ᱛᱟᱦᱮᱱᱟ, ᱢᱟᱱᱮ ᱵᱚᱨᱚᱯᱷ ᱥᱮ ᱛᱩᱥᱟᱨ ᱛᱮ ᱡᱚᱠᱷᱚᱱ ᱯᱮᱨᱮᱡ ᱛᱟᱦᱮᱱᱟ, ᱩᱱ ᱡᱚᱠᱷᱚᱡ ᱟᱞᱯᱟᱥ ᱵᱩᱨᱩ ᱠᱷᱚᱱ ᱮᱛᱚᱢ ᱤᱴᱟᱞᱤ ᱨᱮᱱᱟᱜ ᱟᱰᱨᱤᱭᱟᱴᱤᱠ ᱥᱚᱸᱜᱷᱟ ᱥᱮᱫ ᱵᱚᱦᱮᱞ ᱦᱮᱡ ᱟᱹᱰᱤ ᱡᱳᱨᱟᱱ ᱨᱮᱭᱟᱲ ᱨᱚᱦᱚᱲ ᱟᱨ ᱟᱹᱰᱤ ᱡᱳᱨ ᱛᱮ ᱵᱚᱦᱮᱞ ᱪᱟᱞᱟᱜ ᱦᱚᱭ ᱜᱮ ᱵᱳᱨᱳ ᱠᱚ ᱢᱮᱛᱟᱜᱼᱟ᱾ ᱟᱨ ᱱᱤᱭᱟᱹ ᱠᱟᱠᱷᱟᱱᱟᱜ ᱛᱮ ᱪᱮᱫ ᱦᱩᱭᱩᱜᱼᱟ? ᱱᱤᱭᱟᱹ ᱠᱟᱠᱷᱟᱱᱟᱜ ᱛᱮ ᱚᱸᱰᱮ ᱫᱚ ᱟᱹᱰᱤ ᱡᱳᱨ ᱟᱱᱛᱮ ᱨᱟᱵᱟᱝ ᱵᱟᱹᱲᱛᱤᱜᱼᱟ᱾ ᱟᱨ ᱚᱱᱟ ᱵᱟᱹᱲᱛᱤ ᱠᱟᱠᱷᱟᱱᱟᱜ ᱛᱮᱜᱮ ᱱᱚᱰᱮᱱ ᱠᱚ ᱢᱟᱹᱱᱢᱤ ᱠᱚᱣᱟᱜ ᱵᱟᱥ ᱠᱚ ᱟᱹᱰᱤ ᱟᱸᱴ ᱠᱚ ᱠᱚᱥᱴᱚᱜᱼᱟ, ᱥᱮ ᱟᱹᱰᱤ ᱟᱸᱴ ᱠᱚ ᱪᱤᱠᱟᱹᱜ ᱟᱠᱚ, ᱱᱟᱥᱟᱣ ᱵᱟᱛᱮᱡᱚᱜᱼᱟ ᱠᱚ᱾ ᱱᱤᱱᱟᱹᱜ ᱜᱟᱱ ᱜᱮ ᱦᱩᱭᱩᱜ ᱠᱟᱱᱟ ᱯᱩᱲᱥᱤ ᱦᱚᱭ ᱫᱚ, ᱱᱤᱱᱟᱹᱜ ᱜᱟᱱ ᱛᱮᱜᱮ ᱵᱚᱱ ᱵᱟᱲᱟᱭ ᱧᱚᱜ ᱠᱟᱱᱟ᱾ ᱢᱟ ᱛᱚᱵᱮ ᱯᱟᱹᱴᱷᱩᱣᱟᱹ ᱠᱚ, ᱚᱠᱚᱭ ᱠᱚ ᱱᱤᱭᱟᱹ ᱪᱮᱱᱮᱞ ᱵᱟᱯᱮ ᱧᱮᱞ ᱠᱟᱜ ᱛᱟᱵᱚᱱᱟ, ᱩᱱᱠᱩ ᱡᱩᱫᱤ ᱵᱚᱱ ᱧᱮᱞ ᱛᱤᱭᱳᱜ ᱠᱟᱜ ᱠᱷᱟᱡ, ᱛᱟᱦᱚᱞᱮ ᱵᱚᱱ ᱪᱤᱠᱟᱹᱭᱟ, ᱱᱤᱭᱟᱹ ᱪᱮᱱᱮᱞ ᱵᱚᱱ ᱥᱟᱵᱥᱠᱨᱟᱭᱤᱵᱟ᱾ ᱟᱨ ᱡᱩᱫᱤ ᱵᱚᱱ ᱥᱟᱵᱥᱠᱨᱟᱭᱤᱵ ᱠᱟᱜ ᱠᱷᱟᱡ, ᱛᱟᱦᱚᱞᱮ ᱫᱚ ᱟᱹᱰᱤ ᱱᱟᱯᱟᱭ ᱜᱮ ᱥᱮ ᱟᱹᱰᱤ ᱟᱭᱢᱟ ᱥᱟᱨᱦᱟᱣ᱾ ᱟᱨ